ᱟᱯᱷᱨᱤᱠᱟ ᱮᱱᱴᱨᱤ ᱮᱱᱟᱹᱧ ᱪᱮ ᱵᱟᱝᱟ, ᱟᱯᱷᱨᱤᱠᱟ ᱦᱤᱡᱩᱜ ᱨᱮᱭᱟᱜ ᱠᱩᱲᱟᱹᱭ ᱤᱧ ᱧᱟᱢ ᱠᱮᱜᱼᱟ᱾ ᱤᱧᱟᱹᱜ ᱵᱮᱜᱽ ᱠᱷᱚᱱ ᱠᱮᱢᱮᱨᱟ ᱠᱩᱢᱵᱽᱲᱩ ᱮᱱᱟ᱾ ᱱᱚᱣᱟ ᱫᱚ ᱱᱚᱰᱮᱱᱟᱜ ᱤᱛᱷᱳᱯᱤᱭᱟᱱ ᱵᱤᱨ ᱠᱚ ᱢᱮᱛᱟᱜᱟᱜᱼᱟ᱾ ᱱᱚᱣᱟ ᱫᱚ 200 ᱴᱟᱠᱟ ᱦᱟᱸᱜ ᱢᱮᱱᱟᱜᱼᱟ, ᱱᱚᱣᱟ ᱫᱚ 100 ᱴᱟᱠᱟ ᱦᱟᱸᱜ, ᱱᱤᱱᱟᱹᱜ ᱯᱩᱭᱥᱟᱹ ᱤᱧ ᱴᱷᱮᱱ ᱢᱮᱱᱟᱜᱼᱟ᱾ ᱱᱚᱣᱟ ᱫᱚ 40᱾ ᱟᱯᱷᱨᱤᱠᱟ ᱮᱱᱴᱨᱤ ᱮᱱᱟᱹᱧ ᱪᱮ ᱵᱟᱝᱟ, ᱟᱯᱷᱨᱤᱠᱟ ᱦᱤᱡᱩᱜ ᱨᱮᱭᱟᱜ ᱠᱩᱲᱟᱹᱭ ᱤᱧ ᱧᱟᱢ ᱠᱮᱜᱼᱟ᱾ ᱤᱧᱟᱹᱜ ᱵᱮᱜᱽ ᱠᱷᱚᱱ ᱠᱮᱢᱮᱨᱟ ᱠᱩᱢᱵᱽᱲᱩ ᱮᱱᱟ᱾ ᱩᱱᱟᱹᱜ ᱰᱷᱮᱨ ᱠᱮᱢᱮᱨᱟ ᱛᱟᱦᱮᱸ ᱞᱮᱱᱟ ᱤᱧ ᱴᱷᱮᱱ, ᱴᱳᱴᱟᱞ ᱯᱮᱭᱟ ᱠᱮᱢᱮᱨᱟ, ᱯᱩᱱᱭᱟᱹ ᱠᱮᱢᱮᱨᱟ ᱛᱟᱦᱮᱸ ᱞᱮᱱᱟ, ᱢᱤᱫᱴᱟᱝ ᱠᱮᱢᱮᱨᱟ ᱢᱤᱥᱤᱝ ᱟᱠᱟᱱᱟ᱾ ᱚᱱᱟ ᱥᱟᱶᱛᱮ ᱯᱟᱣᱟᱨ ᱵᱮᱝᱠ ᱦᱚᱸᱭ ᱜᱚᱜ ᱛᱚᱨᱟ ᱟᱠᱟᱫ, ᱯᱷᱳᱱ ᱪᱟᱨᱡᱽ ᱵᱟᱠᱷᱨᱟ ᱦᱚᱸ ᱵᱟᱹᱧ ᱪᱟᱨᱡᱽ ᱫᱟᱲᱮᱭᱟᱜ ᱠᱟᱱᱟ᱾ ᱢᱟᱱᱮ ᱯᱷᱞᱟᱭᱤᱴ ᱨᱮᱢᱟ ᱚᱠᱟ ᱨᱮᱦᱚᱸ ᱵᱮᱜᱽ ᱜᱮ ᱵᱟᱹᱧ ᱟᱬᱜᱚ ᱟᱠᱟᱫᱼᱟ᱾ ᱵᱟᱴ ᱤᱧ ᱩᱭᱦᱟᱹᱨᱮᱜ ᱟᱹᱧ ᱠᱤ ᱨᱩᱢ ᱨᱮ ᱵᱮᱜᱽ ᱫᱚᱦᱚ ᱠᱟᱛᱮ ᱤᱧ ᱥᱮᱱ ᱞᱮᱱᱟ, ᱪᱮᱫ ᱠᱚ ᱢᱮᱛᱟᱜᱟᱜᱼᱟ, ᱤᱭᱟᱹ ᱵᱟᱠᱷᱨᱟ, ᱫᱟᱜ ᱵᱳᱛᱚᱞ ᱦᱟᱛᱟᱣ ᱵᱟᱠᱷᱨᱟ᱾ ᱚᱸᱰᱮ ᱠᱷᱚᱱ ᱨᱩᱣᱟᱹᱲ ᱯᱚᱨᱮ ᱥᱤᱫᱷᱟᱹᱧ ᱡᱟᱹᱯᱤᱫ ᱠᱮᱜᱼᱟ᱾ ᱩᱱ ᱡᱚᱠᱷᱟᱜ ᱠᱩᱢᱵᱽᱲᱩᱭᱮᱱᱟ ᱪᱮ ᱚᱠᱟᱨᱮ ᱠᱩᱢᱵᱽᱲᱩᱭᱮᱱᱟ, ᱧᱟᱢᱟᱹᱧ ᱪᱮ ᱵᱟᱝᱟ᱾ ᱞᱟᱥᱴ ᱴᱟᱭᱤᱢ ᱯᱷᱳᱱ ᱠᱩᱢᱵᱽᱲᱩ ᱞᱮᱱᱟ, ᱵᱟᱹᱧ ᱧᱟᱢ ᱞᱮᱜᱼᱟ᱾ ᱱᱤᱭᱟᱹ ᱫᱷᱟᱣ ᱠᱮᱢᱮᱨᱟ ᱠᱩᱢᱵᱽᱲᱩᱭᱮᱱᱟ᱾ ᱯᱩᱞᱤᱥ ᱥᱴᱮᱥᱚᱱ ᱤᱧ ᱥᱮᱱᱚᱜ ᱠᱟᱱᱟ, ᱧᱮᱞ ᱞᱟᱹᱜᱤᱫ ᱤᱧ ᱠᱚᱢᱯᱞᱮᱱ ᱵᱟᱠᱷᱨᱟ᱾ No hair, no hair. Actually ᱱᱚᱣᱟ ᱫᱚ ᱤᱧᱟᱹᱜ ᱠᱮᱢᱮᱨᱟ ᱵᱮᱜᱽ ᱠᱟᱱᱟ᱾ ᱱᱚᱰᱮ ᱫᱚ ᱤᱧᱟᱹᱜ ᱰᱨᱳᱱ, ᱱᱚᱣᱟ ᱫᱚ ᱰᱨᱳᱱ ᱵᱟᱠᱷᱨᱟ ᱜᱮ ᱡᱟᱭᱜᱟ ᱢᱮᱱᱟᱜᱼᱟ᱾ ᱱᱚᱣᱟ ᱵᱮᱜᱽ ᱵᱷᱤᱛᱨᱤ ᱨᱮ ᱰᱨᱳᱱ ᱢᱮᱱᱟᱜᱼᱟ᱾ ᱟᱨ ᱱᱚᱰᱮ ᱫᱚ ᱠᱮᱢᱮᱨᱟ ᱥᱴᱤᱠ ᱛᱟᱦᱮᱱᱟ, ᱵᱟᱨᱭᱟ ᱠᱮᱢᱮᱨᱟ ᱥᱴᱤᱠ ᱟᱨ ᱱᱚᱣᱟ ᱛᱟᱦᱮᱱᱟ᱾ ᱚᱱᱟ ᱪᱚᱴ ᱨᱮ ᱯᱟᱣᱟᱨ ᱵᱮᱝᱠ ᱤᱧ ᱫᱚᱦᱚ ᱞᱮᱜᱼᱟ, ᱱᱚᱰᱮ ᱫᱚ ᱵᱮᱴᱨᱤ ᱠᱚᱧ ᱫᱚᱦᱚᱭ ᱛᱟᱦᱮᱸᱫ᱾ ᱟᱨ ᱱᱚᱰᱮ ᱫᱚ ᱜᱳᱯᱨᱳ ᱢᱮᱱᱟᱜᱼᱟ, ᱱᱚᱣᱟ ᱡᱟᱦᱟᱸ ᱞᱮᱠᱟ ᱢᱮᱱᱟᱜᱼᱟ᱾ ᱟᱨ ᱱᱚᱰᱮ ᱠᱤᱪᱷᱩ ᱜᱟᱱ ᱱᱚᱣᱟ ᱡᱟᱦᱟᱸ ᱳᱭᱟᱨ ᱠᱚ ᱢᱮᱱᱟᱜᱼᱟ, ᱱᱚᱰᱮ ᱛᱟᱦᱮᱱᱟ᱾ ᱟᱨ ᱢᱮᱱ ᱵᱟᱞᱟ ᱡᱟᱦᱟᱸ ᱠᱮᱢᱮᱨᱟ ᱛᱟᱦᱮᱸ ᱞᱮᱱᱟ, ᱚᱱᱟ ᱨᱮᱭᱟᱜ ᱱᱚᱜᱼᱚᱭ ᱞᱮᱱᱥ ᱠᱮᱯ ᱠᱚ ᱢᱮᱱᱟᱜ ᱜᱮᱭᱟ, ᱥᱳᱱᱤ ᱨᱮᱭᱟᱜ ᱡᱟᱦᱟᱸ ᱱᱟᱣᱟ ᱠᱮᱢᱮᱨᱟᱧ ᱦᱟᱛᱟᱣ ᱞᱮᱜᱼᱟ, ᱱᱚᱜᱼᱚ ᱱᱚᱣᱟ᱾ ᱱᱚᱰᱮ ᱫᱚ ᱚᱱᱟ ᱵᱚᱰᱤ ᱛᱟᱦᱮᱱ ᱛᱟᱦᱮᱸᱫ᱾ ᱛᱚ ᱱᱚᱰᱮ ᱠᱷᱚᱱ ᱚᱰᱚᱠ ᱤᱫᱤ ᱠᱟᱜᱼᱟ, ᱱᱚᱰᱮ ᱪᱚᱴ ᱠᱷᱚᱱ ᱯᱟᱣᱟᱨ ᱵᱮᱝᱠ ᱤᱫᱤ ᱠᱟᱜᱼᱟ, ᱟᱨ ᱱᱚᱰᱮ ᱠᱷᱚᱱ ᱚᱱᱟ ᱥᱴᱤᱠ ᱠᱚ ᱤᱫᱤ ᱠᱟᱜᱼᱟ᱾ ᱯᱟᱞᱮ ᱱᱚᱣᱟ ᱫᱚ ᱵᱟᱭ ᱵᱩᱡᱷᱟᱹᱣ ᱞᱮᱱᱟ ᱠᱤ ᱱᱚᱣᱟ ᱫᱚ ᱪᱮᱫ ᱠᱟᱱᱟ, ᱱᱚᱣᱟ ᱫᱚ ᱵᱟᱭ ᱤᱫᱤ ᱞᱮᱜᱼᱟ᱾ ᱟᱨ ᱜᱳᱯᱨᱳ ᱠᱚᱦᱚᱸ ᱵᱟᱭ ᱤᱫᱤ ᱞᱮᱜᱼᱟ, ᱪᱮᱫ ᱦᱚᱸ ᱵᱟᱭ ᱤᱫᱤ ᱞᱮᱜᱼᱟ᱾ ᱱᱚᱣᱟ ᱫᱚ ᱤᱫᱤ ᱠᱮᱜᱼᱟ᱾ ᱟᱨ ᱤᱧᱟᱹᱜ ᱞᱮᱯᱴᱚᱯ ᱡᱟᱦᱟᱸ ᱱᱚᱣᱟ ᱞᱟᱛᱟᱨ ᱨᱤᱧ ᱫᱚᱦᱚᱭᱟ, ᱱᱚᱰᱮ ᱢᱤᱫᱴᱟᱝ ᱪᱮᱱ ᱢᱮᱱᱟᱜᱼᱟ, ᱛᱚ ᱱᱚᱰᱮ ᱢᱮᱱᱟᱜ ᱜᱮᱭᱟ, ᱚᱱᱟ ᱫᱚ ᱡᱟᱦᱟᱸ ᱵᱟᱠᱚ ᱴᱷᱤᱠᱟᱹ ᱞᱮᱜᱼᱟ, ᱵᱟᱠᱷᱟᱱ ᱚᱱᱟ ᱦᱩᱱᱟᱹᱝ ᱠᱚ ᱜᱚᱜ ᱠᱮᱭᱟ᱾ ᱟᱨ ᱱᱤᱱᱟᱹᱜ ᱥᱟᱢᱟᱱ ᱱᱚᱣᱟ ᱠᱮᱢᱮᱨᱟ ᱨᱮᱭᱟᱜ ᱢᱟᱭᱤᱠ ᱠᱚᱫᱚ ᱢᱮᱱᱟᱜ ᱜᱮᱭᱟ, ᱠᱷᱟᱹᱞᱤ ᱠᱮᱢᱮᱨᱟ ᱟᱨ ᱯᱟᱣᱟᱨ ᱵᱮᱝᱠ ᱮ ᱤᱫᱤ ᱠᱟᱜᱼᱟ᱾ ᱮᱠᱪᱩᱭᱮᱞᱤ ᱯᱩᱞᱤᱥ ᱥᱴᱮᱥᱚᱱ ᱠᱷᱚᱱᱤᱧ ᱨᱩᱣᱟᱹᱲ ᱮᱱᱟ᱾ ᱯᱩᱞᱤᱥ ᱵᱟᱞᱟ ᱠᱚ ᱦᱮᱡ ᱞᱮᱱᱟ ᱱᱚᱰᱮ ᱪᱮᱠᱤᱝ ᱵᱟᱠᱷᱨᱟ, ᱡᱟᱦᱟᱸ ᱞᱮᱠᱟ ᱢᱟᱲᱟᱝ ᱫᱷᱟᱣ ᱚᱱᱠᱟ ᱜᱮ ᱪᱮᱠᱤᱝ ᱵᱟᱲᱟ ᱠᱮᱜᱼᱟ ᱠᱚ ᱟᱨ ᱠᱚ ᱠᱩᱞᱤ ᱵᱟᱲᱟ ᱠᱮᱫᱮᱭᱟ ᱥᱤᱠᱩᱨᱤᱴᱤ᱾ ᱤᱧ ᱯᱩᱨᱟᱹ ᱥᱴᱳᱨᱤ ᱫᱷᱚᱨᱮᱧ ᱞᱟᱹᱭ ᱟᱯᱮᱭᱟ᱾ ᱠᱟᱛᱟᱨ ᱠᱷᱚᱱ ᱫᱟᱹᱭ ᱥᱟᱞᱟᱜ ᱫᱟᱹᱭ ᱤᱱᱰᱤᱭᱟ ᱥᱮᱱ ᱮᱱᱟ, ᱡᱟᱦᱟᱸ ᱞᱟᱥᱴ ᱵᱞᱚᱜ ᱫᱷᱚᱨᱚ ᱯᱮ ᱧᱮᱞ ᱠᱟᱜ, ᱫᱟᱹᱭ ᱤᱱᱰᱤᱭᱟ ᱥᱮᱱ ᱮᱱᱟ, ᱤᱧ ᱫᱚ ᱱᱟᱛᱮᱧ ᱦᱮᱡ ᱮᱱᱟ᱾ ᱠᱟᱛᱟᱨ ᱠᱷᱚᱱ ᱱᱚᱛᱮᱧ ᱦᱮᱡ ᱮᱱᱟ᱾ ᱠᱟᱛᱟᱨ ᱨᱮᱦᱚᱸ ᱤᱧᱟᱹᱜ ᱠᱮᱢᱮᱨᱟ ᱛᱟᱦᱮᱸ ᱞᱮᱱᱟ, ᱯᱟᱣᱟᱨ ᱵᱮᱝᱠ ᱠᱚ ᱡᱚᱛᱚᱣᱟᱜ ᱜᱮ ᱥᱟᱢᱵᱟᱣ ᱠᱮᱜ ᱟᱹᱧ, ᱮᱭᱟᱨᱯᱳᱨᱴ ᱨᱮᱜᱮ ᱪᱮᱱ ᱠᱮᱜ ᱟᱹᱧ, ᱯᱷᱞᱟᱭᱤᱴ ᱤᱧ ᱵᱳᱨᱰ ᱠᱮᱜᱼᱟ᱾ ᱟᱬᱜᱚᱭᱮᱱᱟᱹᱧ, ᱵᱮᱜᱽ ᱤᱧ ᱥᱟᱶ ᱜᱮ ᱛᱟᱦᱮᱸ ᱞᱮᱱᱟ, ᱴᱮᱠᱥᱤ ᱛᱮ ᱥᱟᱶ ᱛᱮᱜᱮ ᱵᱮᱜᱽ ᱤᱧ ᱟᱹᱜᱩ ᱠᱮᱜᱼᱟ, ᱨᱩᱢ ᱨᱮᱦᱚᱸᱧ ᱫᱚᱦᱚ ᱠᱮᱜᱼᱟ᱾ ᱛᱟᱨᱯᱚᱨᱮ ᱨᱩᱢ ᱞᱚᱠ ᱠᱟᱛᱮ ᱤᱧ ᱫᱟᱜ ᱵᱳᱛᱚᱞ ᱟᱹᱜᱩᱧ ᱥᱮᱱ ᱞᱮᱱᱟ ᱵᱟᱦᱨᱮ ᱛᱮ᱾ ᱣᱟᱥᱨᱩᱢ ᱢᱟᱲᱟᱝ ᱤᱧ ᱥᱮᱱ ᱮᱱᱟ, ᱦᱮᱡ ᱯᱚᱨᱮ ᱫᱟᱜ ᱵᱳᱛᱚᱞ ᱟᱹᱜᱩᱧ ᱥᱮᱱ ᱮᱱᱟ᱾ ᱵᱟᱦᱨᱮ ᱨᱮ ᱧᱤᱫᱟᱹ ᱱᱚᱰᱮ ᱠᱩᱢᱵᱽᱲᱩᱜᱼᱟ ᱢᱮᱱᱛᱮ ᱯᱷᱳᱱ ᱠᱚ, ᱯᱚᱨᱥ ᱠᱚ ᱡᱚᱛᱚ ᱨᱩᱢ ᱨᱤᱧ ᱫᱚᱦᱚ ᱦᱚᱴᱚ ᱠᱟᱫᱟ᱾ ᱩᱱ ᱡᱚᱠᱷᱟᱜ ᱜᱮ ᱥᱤᱠᱩᱨᱤᱴᱤ ᱧᱮᱞ ᱞᱮᱜᱼᱟ ᱡᱮ ᱰᱚᱭᱟᱨ ᱨᱮ ᱤᱧ ᱯᱷᱳᱱ ᱟᱨ ᱯᱚᱨᱥ ᱤᱧ ᱫᱚᱦᱚᱭᱮᱜᱼᱟ᱾ ᱚᱸᱰᱮ ᱛᱤᱸᱜᱩ ᱞᱮᱱᱟᱭ᱾ ᱪᱮᱠ ᱤᱱ ᱠᱮᱜ ᱟᱹᱧ ᱥᱮ ᱥᱚᱸᱜᱮ ᱥᱚᱸᱜᱮ ᱜᱮ ᱚᱸᱰᱮ ᱜᱮ ᱛᱤᱸᱜᱩ ᱞᱮᱱᱟᱭ᱾ ᱛᱟᱨᱯᱚᱨᱮ ᱪᱮᱫ ᱪᱤᱠᱟᱹᱭᱮᱱᱟ, ᱨᱩᱢ ᱞᱚᱠ ᱠᱟᱛᱮ ᱤᱧ ᱫᱟᱜ ᱵᱳᱛᱚᱞ ᱟᱹᱜᱩᱧ ᱥᱮᱱ ᱮᱱᱟ᱾ ᱫᱟᱜ ᱵᱳᱛᱚᱞ ᱟᱹᱜᱩᱧ ᱥᱮᱱ ᱮᱱᱟ, ᱥᱮᱱ ᱠᱟᱛᱮᱧ ᱦᱮᱡ ᱮᱱᱟ, ᱦᱮᱡ ᱠᱟᱛᱮ ᱫᱟᱜ ᱠᱚ ᱧᱩ ᱵᱟᱲᱟ ᱠᱟᱛᱮ ᱤᱧ ᱡᱟᱹᱯᱤᱫ ᱠᱮᱜ ᱟᱹᱧ᱾ ᱯᱷᱳᱱ ᱟᱨ ᱤᱭᱟᱹ ᱫᱚ ᱰᱚᱭᱟᱨ ᱠᱷᱚᱱ ᱚᱰᱚᱠ ᱠᱟᱛᱮ ᱯᱷᱳᱱᱤᱧ ᱧᱮᱞᱮᱫ ᱛᱟᱦᱮᱱ, ᱯᱚᱨᱥ ᱠᱚᱫᱚ ᱤᱧ ᱤᱭᱟᱹ ᱨᱤᱧ ᱫᱚᱦᱚ ᱠᱮᱜᱼᱟ, ᱪᱮᱫ ᱠᱚ ᱢᱮᱛᱟᱜᱼᱟ, ᱛᱟᱹᱠᱤᱭᱟ ᱞᱟᱛᱟᱨ ᱨᱮ᱾ ᱛᱚ ᱯᱟᱞᱮᱱ ᱱᱚᱝᱠᱟ ᱟᱠᱟᱱᱟ ᱠᱤ ᱧᱤᱫᱟᱹ ᱧᱮᱞ ᱞᱮᱜᱼᱟ ᱠᱤ ᱰᱚᱭᱟᱨ ᱨᱮ ᱯᱷᱳᱱ ᱠᱚ ᱯᱚᱨᱥ ᱠᱚ ᱢᱮᱱᱟᱜᱼᱟ, ᱚᱱᱟ ᱤᱫᱤ ᱪᱟᱠᱠᱟᱨ ᱨᱮ ᱦᱮᱡ ᱞᱮᱱᱟᱭ᱾ ᱧᱤᱫᱟᱹ ᱡᱟᱹᱯᱤᱫ ᱯᱚᱨᱮ ᱯᱟᱞᱮ ᱟᱡ ᱴᱷᱮᱱ ᱟᱨ ᱢᱤᱫᱴᱟᱝ ᱠᱤ ᱛᱟᱦᱮᱸ ᱞᱮᱱᱟ, ᱚᱱᱟ ᱠᱷᱩᱞᱟᱹ ᱠᱮᱜᱼᱟ, ᱠᱷᱩᱞᱟᱹ ᱠᱟᱛᱮ ᱯᱟᱞᱮ ᱧᱮᱞ ᱵᱟᱲᱟ ᱠᱮᱜᱼᱟ ᱰᱚᱭᱟᱨ ᱨᱮ, ᱯᱟᱞᱮ ᱵᱟᱭ ᱧᱟᱢ ᱞᱮᱫ ᱠᱷᱟᱱ ᱩᱱᱤ ᱪᱮᱫ ᱮ ᱪᱤᱠᱟᱹ ᱠᱮᱜᱼᱟ ᱠᱤ ᱵᱮᱜᱽ ᱮ ᱠᱷᱩᱞᱟᱹ ᱠᱮᱜᱼᱟ᱾ ᱵᱮᱜᱽ ᱡᱚᱠᱷᱚᱱᱮ ᱠᱷᱩᱞᱟᱹ ᱠᱮᱜᱼᱟ, ᱠᱮᱢᱨᱟᱭ ᱧᱟᱢ ᱟᱠᱟᱫᱼᱟ, ᱠᱮᱢᱨᱟ, ᱯᱟᱣᱟᱨ ᱵᱮᱝᱠ ᱟᱨ ᱚᱱᱟ ᱥᱴᱤᱠ ᱡᱟᱦᱟᱸ ᱛᱟᱦᱮᱸ ᱞᱮᱱᱟ ᱚᱱᱟ ᱤᱫᱤ ᱟᱠᱟᱫᱼᱟ᱾ ᱟᱨ ᱡᱟᱦᱟᱸ ᱛᱤᱱᱟᱹᱜ ᱠᱮᱢᱨᱟ ᱢᱮᱱᱟᱜᱼᱟ, ᱡᱟᱦᱟᱸ ᱞᱮᱠᱟ ᱠᱤ ᱜᱳᱯᱨᱳ ᱦᱩᱭᱮᱱᱟ, ᱚᱥᱢᱳ ᱯᱚᱠᱮᱴ ᱢᱤᱫᱴᱟᱝ ᱦᱩᱭᱮᱱᱟ ᱟᱨ ᱰᱨᱳᱱ ᱦᱩᱭᱮᱱᱟ, ᱚᱱᱟ ᱠᱚᱫᱚ ᱯᱟᱞᱮᱫ ᱵᱟᱭ ᱵᱩᱡᱷᱟᱹᱣ ᱧᱟᱢ ᱞᱮᱜᱼᱟ, ᱚᱱᱟ ᱠᱷᱟᱹᱛᱤᱨ ᱵᱟᱭ ᱤᱫᱤ ᱞᱮᱜᱼᱟ᱾ ᱟᱨ ᱛᱟᱨᱯᱚᱨᱮ ᱡᱮᱛᱮ ᱥᱮᱛᱟᱜ ᱤᱧ ᱵᱮᱨᱮᱫ ᱮᱱᱟ, ᱤᱧ ᱪᱮᱱ ᱤᱧ ᱠᱷᱩᱞᱟᱹ ᱠᱮᱜᱼᱟ, ᱢᱳᱵᱟᱭᱤᱞ ᱤᱧ ᱪᱟᱨᱡᱟ, ᱠᱷᱩᱞᱟᱹ ᱠᱮᱜ ᱟᱹᱧ, ᱯᱟᱣᱟᱨ ᱵᱮᱝᱠ ᱵᱟᱹᱱᱩᱜ ᱟᱹᱱᱤᱡ ᱟᱨ ᱠᱮᱢᱨᱟ ᱵᱟᱹᱱᱩᱜ ᱟᱹᱱᱤᱡ᱾ ᱡᱩᱫᱤ ᱡᱟᱦᱟᱸᱭ ᱜᱮᱠᱚ ᱤᱫᱤ ᱠᱮᱭᱟ ᱵᱟᱦᱨᱮ ᱦᱚᱲ, ᱯᱩᱨᱟᱹ ᱵᱟᱦᱨᱮ ᱨᱮᱠᱚ ᱠᱩᱢᱵᱽᱲᱩ ᱠᱮ ᱠᱷᱟᱱ ᱢᱟ ᱦᱩᱱᱟᱹᱝ ᱯᱩᱨᱟᱹ ᱵᱮᱜᱽ ᱜᱮᱠᱚ ᱠᱩᱢᱵᱽᱲᱩ ᱠᱮᱭᱟ ᱥᱮ, ᱚᱠᱚᱭ ᱫᱚ ᱚᱸᱰᱮ ᱠᱷᱚᱱ ᱠᱷᱩᱞᱟᱹ ᱠᱟᱛᱮ ᱠᱷᱟᱹᱞᱤ ᱯᱟᱣᱟᱨ ᱵᱮᱝᱠ ᱟᱨ ᱤᱭᱟᱹ ᱠᱮᱢᱨᱟ ᱫᱚᱭ ᱤᱫᱤᱭᱟ᱾ ᱟᱨ ᱠᱮᱢᱨᱟ ᱦᱚᱸ ᱢᱟᱱᱮ ᱟᱹᱰᱤ ᱮᱠᱥᱯᱮᱱᱥᱤᱵᱷ ᱜᱮᱭᱟ, ᱤᱧᱟᱹᱜ ᱞᱟᱭᱤᱯᱷ ᱨᱮᱭᱟᱜ ᱢᱟᱱᱮ ᱡᱚᱛᱚ ᱠᱷᱚᱱ ᱮᱠᱥᱯᱮᱱᱥᱤᱵᱷ ᱠᱮᱢᱨᱟ ᱚᱱᱟ ᱛᱟᱦᱮᱸ ᱞᱮᱱᱟ, ᱞᱟᱜᱽ ᱵᱷᱟᱜᱽ 3 ᱞᱟᱠᱷ ᱴᱟᱠᱟ ᱦᱩᱭᱩᱜᱼᱟ᱾ ᱩᱱᱟᱹᱜ ᱠᱚᱥᱴᱚ ᱛᱮ ᱩᱱᱟᱹᱜ ᱫᱤᱱ ᱯᱚᱨᱮᱧ ᱦᱟᱛᱟᱣ ᱞᱮᱜᱼᱟ ᱟᱨ ᱟᱹᱰᱤ ᱠᱚᱢ ᱫᱤᱱ ᱦᱩᱭ ᱠᱟᱱᱟ ᱦᱟᱛᱟᱣ ᱠᱟᱛᱮ ᱦᱚᱸ᱾ ᱛᱚ ᱡᱚᱠᱷᱚᱱᱤᱧ ᱧᱮᱞ ᱠᱮᱜᱼᱟ, ᱤᱧ ᱢᱟ ᱯᱩᱨᱟᱹ ᱥᱚᱠ ᱮᱱᱟᱹᱧ, ᱢᱮᱱᱮᱫᱟᱹᱧ ᱚᱠᱟᱨᱮ ᱢᱤᱥᱴᱮᱠ ᱛᱟᱦᱮᱸᱭᱮᱱᱟ ᱛᱤᱧ, ᱨᱩᱢ ᱦᱚᱸᱧ ᱞᱚᱠ ᱠᱮᱜᱼᱟ, ᱡᱚᱛᱚᱣᱟᱜ ᱤᱭᱟᱹᱭᱮᱱᱟ, ᱡᱟᱹᱯᱤᱫ ᱢᱟᱲᱟᱝ ᱨᱮᱦᱚᱸ ᱨᱩᱢᱤᱧ ᱞᱚᱠ ᱟᱠᱟᱜᱼᱟ, ᱡᱚᱛᱚᱣᱟᱜ ᱢᱟᱱᱮ ᱴᱷᱤᱠ ᱜᱮᱭᱟ᱾ ᱛᱚ ᱪᱮᱫ ᱞᱮᱠᱟᱨᱮ ᱠᱩᱢᱵᱽᱲᱩᱜ ᱟᱹᱧ ᱢᱮᱱᱮᱫᱼᱟ, ᱢᱟᱱᱮ ᱟᱹᱰᱤ ᱤᱭᱟᱹ ᱜᱤᱧ ᱵᱩᱡᱷᱟᱹᱣ ᱠᱮᱜᱼᱟ, ᱢᱟᱱᱮ ᱠᱚᱥᱴᱚ ᱜᱤᱧ ᱵᱩᱡᱷᱟᱹᱣ ᱠᱮᱜᱼᱟ ᱡᱮ ᱱᱚᱝᱠᱟ ᱢᱟᱱᱮ ᱠᱩᱢᱵᱽᱲᱩᱭᱮᱱᱟ ᱤᱧ ᱥᱟᱶ᱾ ᱵᱟᱦᱮᱨ ᱨᱮᱫᱚ ᱚᱠᱟ ᱨᱮᱦᱚᱸ ᱵᱟᱭ ᱠᱩᱢᱵᱽᱲᱩ ᱠᱟᱱᱟ, ᱪᱮᱫᱟᱜ ᱥᱮ ᱤᱧ ᱫᱚ ᱜᱚᱴᱟ ᱯᱟᱲᱟ ᱜᱮ ᱵᱮᱜᱽ ᱢᱟ ᱤᱧ ᱥᱟᱶ ᱜᱤᱧ ᱫᱚᱦᱚ ᱞᱮᱜᱼᱟ, ᱴᱮᱠᱥᱤ ᱨᱮᱦᱚᱸ ᱤᱧ ᱥᱟᱶ ᱜᱤᱧ ᱟᱹᱜᱩ ᱞᱮᱜᱼᱟ᱾ ᱟᱨ ᱱᱚᱰᱮ ᱛᱤᱧ ᱨᱩᱢ ᱛᱟᱦᱮᱸ ᱞᱮᱱᱟ, ᱟᱨ ᱱᱚᱰᱮ ᱣᱟᱥᱨᱩᱢ ᱤᱧ ᱥᱮᱱ ᱞᱮᱱᱟ, ᱤᱱᱟᱹ ᱰᱤᱥᱴᱮᱱᱥ᱾ ᱛᱚ ᱱᱤᱛᱚᱝ ᱧᱮᱞᱮᱫ ᱟᱹᱧ ᱥᱮᱛᱟᱜ ᱯᱩᱞᱤᱥ ᱥᱴᱮᱥᱚᱱ ᱢᱟᱧ ᱥᱮᱱ ᱞᱮᱱᱟ, 10 ᱵᱟᱡᱮᱧ ᱥᱮᱱ ᱞᱮᱱᱟ, ᱱᱤᱛᱚᱝ 2 ᱵᱟᱡᱮ ᱦᱮᱡ ᱮᱱᱟᱹᱧ᱾ ᱛᱟᱨᱯᱚᱨᱮ ᱠᱟᱹᱴᱤᱡ ᱨᱩᱢ ᱨᱮ, ᱚᱲᱟᱜ ᱠᱚ ᱥᱮᱫ ᱤᱧ ᱯᱷᱳᱱ ᱵᱟᱲᱟ ᱠᱮᱜᱼᱟ, ᱞᱟᱹᱭᱟᱫ ᱠᱚᱣᱟᱹᱧ ᱱᱚᱝᱠᱟ ᱱᱚᱝᱠᱟ ᱠᱩᱢᱵᱽᱲᱩ ᱟᱠᱟᱱᱟ ᱛᱤᱧ᱾ ᱛᱟᱨᱯᱚᱨᱮ ᱠᱚ ᱢᱮᱱᱟ ᱴᱮᱱᱥᱚᱱ ᱟᱞᱚᱢ ᱦᱟᱛᱟᱣᱟ, ᱱᱤᱛᱚᱝ ᱦᱟᱸᱜ ᱢᱟᱱᱮ ᱟᱨᱦᱚᱸ ᱟᱹᱰᱤ ᱜᱟᱱ ᱡᱤᱱᱤᱥ ᱛᱟᱦᱮᱸ ᱞᱮᱱᱟ, ᱞᱟᱯᱤ ᱠᱚ, ᱚᱱᱟ ᱠᱚᱫᱚ, ᱞᱮᱯᱴᱚᱯ ᱠᱚ, ᱚᱱᱟ ᱠᱚᱫᱚ ᱞᱟᱛᱟᱨ ᱨᱮ ᱛᱟᱦᱮᱸ ᱞᱮᱱᱟ, ᱛᱚ ᱵᱟᱭ ᱴᱷᱤᱠᱟᱹ ᱞᱮᱜᱼᱟ, ᱚᱱᱟ ᱪᱮᱱ ᱫᱚ ᱵᱟᱠᱚ ᱠᱷᱩᱞᱟᱹ, ᱵᱟᱭ ᱠᱷᱩᱞᱟᱹ ᱟᱠᱟᱫ ᱯᱟᱞᱮ᱾ ᱛᱚ ᱢᱟᱱᱮ ᱩᱱᱟᱹᱜ ᱪᱮᱫ ᱞᱮᱠᱟᱨᱮ ᱛᱤᱱᱟᱹᱜ ᱫᱷᱮᱭᱟᱱᱤᱧ ᱮᱢᱟ, ᱚᱱᱟᱜᱤᱧ ᱩᱭᱦᱟᱹᱨᱮᱜᱼᱟ ᱠᱤ ᱛᱤᱱᱟᱹᱜ ᱫᱷᱮᱭᱟᱱ ᱮᱢ ᱞᱮᱠᱷᱟᱱ ᱫᱚ ᱢᱟᱱᱮ ᱤᱧᱟᱹᱜ ᱡᱤᱱᱤᱥ ᱵᱟᱭ ᱢᱤᱥᱤᱝᱚᱜᱼᱟ ᱭᱟ ᱪᱤᱠᱟᱹᱜᱼᱟ, ᱨᱩᱢ ᱠᱷᱚᱱ ᱠᱩᱢᱵᱽᱲᱩᱜ ᱠᱷᱟᱱ ᱪᱮᱫ ᱤᱧ ᱪᱤᱠᱟᱹ ᱫᱟᱲᱮᱭᱟᱜᱼᱟ, ᱚᱱᱟᱜᱤᱧ ᱩᱭᱦᱟᱹᱨᱮᱜᱼᱟ᱾ ᱟᱨ ᱪᱷᱟᱰᱚ, ᱱᱤᱛᱚᱜ ᱤᱧ ᱥᱮᱱᱚᱜ ᱠᱟᱱᱟ ᱱᱟᱦᱟᱜ, ᱯᱩᱞᱤᱥ ᱵᱟᱞᱟᱧ ᱞᱟᱹᱭ ᱟᱠᱟᱫ ᱠᱚᱣᱟ, ᱯᱩᱞᱤᱥ ᱵᱟᱞᱟ ᱠᱚ ᱢᱮᱱ ᱠᱮᱜᱼᱟ 4-5 ᱫᱤᱱ ᱴᱟᱭᱤᱢ ᱮᱢᱟ ᱞᱮ ᱢᱮ᱾ ᱛᱚ ᱱᱤᱛᱚᱝ ᱤᱧ ᱱᱟᱦᱟᱜ ᱤᱧ ᱥᱮᱱᱚᱜ ᱠᱟᱱᱟ, 3 ᱵᱟᱡᱟᱣ ᱮᱱᱟ, ᱯᱩᱭᱥᱟᱹ ᱦᱚᱸ ᱵᱟᱹᱱᱩᱜᱼᱟ, ᱯᱩᱭᱥᱟᱹ ᱰᱚᱞᱟᱨ ᱢᱮᱱᱟᱜᱼᱟ, ᱚᱱᱟᱧ ᱮᱠᱥᱪᱮᱧᱡᱟ, ᱮᱠᱥᱪᱮᱧᱡᱽ ᱠᱟᱛᱮ ᱫᱟᱠᱟ ᱡᱚᱢᱤᱧ ᱥᱮᱱᱚᱜᱼᱟ, ᱡᱚᱢ ᱠᱟᱛᱮᱧ ᱦᱤᱡᱩᱜᱼᱟ ᱱᱟᱦᱟᱜ, ᱟᱨᱦᱚᱸ ᱥᱤᱢ ᱠᱟᱨᱰ ᱠᱚ ᱦᱟᱛᱟᱣ ᱧᱚᱜ ᱦᱩᱭᱟᱹᱧᱟ ᱱᱟᱦᱟᱜ᱾ ᱛᱚ ᱧᱮᱞᱮᱫ ᱟᱹᱧ ᱡᱟᱦᱟᱸ ᱛᱤᱱᱟᱹᱜ ᱤᱭᱟᱹ ᱠᱟᱛᱷᱟ ᱢᱟ ᱯᱩᱞᱤᱥ ᱵᱟᱞᱟ ᱥᱟᱞᱟᱜ ᱜᱟᱞᱢᱟᱨᱟᱣ ᱮᱱᱟᱹᱧ, ᱩᱱᱠᱩ ᱦᱚᱸ ᱯᱨᱚᱯᱟᱨᱞᱤ ᱤᱝᱞᱤᱥ ᱵᱟᱠᱚ ᱥᱚᱢᱡᱷᱟᱹᱣᱟ, ᱛᱚ ᱩᱱᱠᱩ ᱥᱚᱢᱡᱷᱟᱹᱣ ᱥᱚᱢᱡᱷᱟᱹᱣ ᱛᱮ 2-3 ᱜᱷᱚᱱᱴᱟ ᱞᱟᱜᱟᱣ ᱮᱱᱟ ᱚᱸᱰᱮ ᱨᱤᱯᱳᱨᱴ ᱤᱧ ᱚᱞ ᱠᱮᱜᱼᱟ᱾ ᱛᱚ ᱟᱫᱚ ᱫᱟᱠᱟ ᱡᱚᱢ ᱠᱟᱛᱮᱧ ᱦᱮᱡ ᱞᱮᱱ ᱜᱮ, ᱛᱟᱨᱯᱚᱨᱮᱧ ᱰᱤᱥᱟᱭᱤᱰᱟ ᱜᱟᱯᱟ ᱠᱷᱚᱱ ᱚᱠᱟ ᱥᱮᱫ ᱤᱧ ᱥᱮᱱᱚᱜᱼᱟ, ᱪᱮᱫ ᱤᱧ ᱪᱤᱠᱟᱹᱭᱟ᱾ ᱛᱚ ᱪᱚᱞᱚ, ᱢᱟᱲᱟᱝ ᱯᱩᱭᱥᱟᱹ ᱮᱠᱥᱪᱮᱧᱡᱽ ᱦᱩᱭᱮᱱᱟ, ᱢᱟᱨᱠᱮᱴ ᱚᱠᱟᱨᱮ ᱵᱞᱮᱠ ᱢᱟᱨᱠᱮᱴ ᱯᱩᱭᱥᱟᱹ ᱧᱟᱢᱚᱜᱼᱟ᱾ ᱱᱚᱰᱮ ᱢᱤᱫᱴᱮᱱ ᱤᱱᱰᱤᱭᱟᱱ ᱥᱯᱟᱭᱥᱤ ᱨᱮᱥᱴᱩᱨᱮᱱᱴ ᱛᱤᱧ ᱦᱮᱡ ᱟᱠᱟᱱᱟ᱾ ᱱᱚᱰᱮ ᱥᱟᱢᱳᱥᱟ ᱧᱮᱞ ᱯᱮ, ᱵᱟᱨ ᱯᱤᱥ 60 ᱴᱟᱠᱟ, ᱢᱟᱱᱮ 60 60 120 ᱴᱟᱠᱟ ᱤᱱᱰᱤᱭᱟᱱ ᱨᱩᱯᱤᱥ ᱛᱮ᱾ ᱪᱤᱞᱤ ᱯᱟᱱᱤᱨ, ᱡᱚᱛᱚᱣᱟᱜ ᱢᱮᱱᱟᱜᱼᱟ ᱱᱚᱰᱮ, ᱵᱤᱨᱭᱟᱱᱤ ᱠᱚ ᱡᱚᱛᱚᱣᱟᱜ ᱧᱟᱢᱚᱜ ᱠᱟᱱᱟ᱾ ᱡᱚᱢ ᱧᱚᱜᱟᱹᱧ ᱵᱟᱥ᱾ ᱮᱠᱪᱩᱭᱮᱞᱤ ᱱᱚᱰᱮ ᱵᱤᱨᱭᱟᱱᱤᱧ ᱚᱰᱟᱨ ᱞᱮᱜᱼᱟ, ᱱᱚᱣᱟ ᱫᱚ ᱤᱱᱰᱤᱭᱟᱱ ᱨᱩᱯᱤᱥ ᱛᱮ ᱱᱚᱣᱟ ᱡᱚᱛᱚ ᱢᱮᱥᱟ ᱠᱟᱛᱮ, GST ᱢᱮᱥᱟ ᱠᱟᱛᱮ 700 ᱴᱟᱠᱟ ᱜᱟᱱ ᱦᱩᱭᱩᱜᱼᱟ᱾ ᱡᱮᱦᱮᱛᱩ ᱧᱤᱫᱟᱹ ᱠᱷᱚᱱ ᱵᱟᱹᱧ ᱡᱚᱢ ᱞᱮᱜᱼᱟ, ᱛᱚ 700 ᱴᱟᱠᱟ ᱦᱩᱭᱩᱜᱼᱟ, 800 ᱴᱟᱠᱟ ᱜᱟᱱ ᱦᱮᱵᱤᱧ ᱡᱚᱢᱟ, ᱛᱟᱨᱯᱚᱨᱮᱧ ᱠᱟᱹᱢᱤᱭᱟ᱾ ᱪᱚᱞᱚ᱾ Last one, big one, big one. Finally ᱯᱩᱭᱥᱟᱹ ᱮᱠᱥᱪᱮᱧᱡᱽ ᱠᱟᱛᱮᱧ ᱦᱮᱡ ᱮᱱᱟ᱾ ᱱᱚᱣᱟ ᱫᱚ ᱱᱚᱰᱮᱱᱟᱜ ᱤᱛᱷᱳᱯᱤᱭᱟᱱ ᱵᱤᱨ ᱠᱚ ᱢᱮᱛᱟᱜᱟᱜᱼᱟ᱾ ᱱᱚᱣᱟ ᱫᱚ 200 ᱴᱟᱠᱟ ᱦᱟᱸᱜ ᱢᱮᱱᱟᱜᱼᱟ, ᱱᱚᱣᱟ ᱫᱚ 100 ᱴᱟᱠᱟ ᱦᱟᱸᱜ, ᱱᱤᱱᱟᱹᱜ ᱯᱩᱭᱥᱟᱹ ᱤᱧ ᱴᱷᱮᱱ ᱢᱮᱱᱟᱜᱼᱟ᱾ ᱱᱚᱣᱟ ᱫᱚ 40,000 ᱥᱟᱢᱛᱷᱤᱝ ᱦᱩᱭᱩᱜᱼᱟ ᱤᱛᱷᱳᱯᱤᱭᱟᱱ ᱵᱤᱨ᱾ ᱟᱨ ᱤᱱᱰᱤᱭᱟᱱ ᱨᱩᱯᱤᱥ ᱛᱮᱠᱷᱟᱱ ᱞᱟᱜᱽᱵᱷᱟᱜᱽ 60,000 ᱜᱟᱱ ᱦᱩᱭᱩᱜᱼᱟ᱾ 47,000 ᱤᱧ ᱟᱹᱜᱩ ᱞᱮᱜᱼᱟ, 470 ᱰᱚᱞᱟᱨ ᱮᱠᱥᱪᱮᱧᱡᱽ ᱠᱟᱛᱮ 100 ᱰᱚᱞᱟᱨ ᱨᱮ ᱧᱟᱢ ᱞᱮᱜᱼᱟᱹᱧ 10,000, ᱥᱚᱨᱤ, ᱦᱳᱭ, 100 ᱰᱚᱞᱟᱨ ᱨᱮ 10,000 ᱴᱟᱠᱟᱧ ᱧᱟᱢ ᱞᱮᱜᱼᱟ᱾ ᱛᱚ ᱱᱚᱰᱮᱱᱟᱜ ᱯᱩᱭᱥᱟᱹ ᱤᱛᱷᱳᱯᱤᱭᱟᱱ ᱵᱤᱨ᱾ ᱛᱚ ᱚᱱᱟᱜᱮ, ᱟᱨ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱮᱜᱼᱟ᱾ ᱦᱟᱞᱟᱸᱠᱤ ᱤᱧ ᱟᱹᱰᱤ ᱥᱮᱛᱟᱜ ᱠᱷᱚᱱ ᱫᱩᱠ ᱨᱤᱧ ᱛᱟᱦᱮᱸ ᱞᱮᱱᱟ, ᱠᱮᱢᱮᱨᱟ ᱛᱤᱧ ᱟᱫ ᱮᱱᱟ, ᱞᱟᱥᱴ ᱴᱟᱭᱤᱢ ᱢᱳᱵᱟᱭᱤᱞ ᱟᱫ ᱞᱮᱱᱟ, ᱩᱱᱟᱹᱜ ᱠᱚᱥᱴᱚ ᱠᱟᱛᱮ ᱩᱱᱟᱹᱜ ᱡᱤᱱᱤᱥ ᱤᱧ ᱠᱤᱨᱤᱧᱮᱜᱼᱟ ᱟᱨ ᱟᱫᱚᱜ ᱠᱟᱱᱟ, ᱠᱩᱢᱵᱽᱲᱩᱜ ᱠᱟᱱᱟ ᱛᱤᱧ᱾ ᱵᱟᱴ ᱧᱮᱞ ᱦᱩᱭᱩᱜᱼᱟ ᱱᱤᱛᱚᱝ ᱫᱚ ᱪᱮᱫ ᱤᱧ ᱪᱮᱠᱟ ᱫᱟᱲᱮᱭᱟᱜᱼᱟ᱾ ᱚᱱᱟ ᱩᱭᱦᱟᱹᱨ ᱠᱟᱛᱮ ᱦᱚᱸ ᱡᱟᱹᱥᱛᱤ ᱢᱟᱲᱟᱝ ᱥᱮᱫ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜᱼᱟ, ᱵᱟᱹᱧ ᱴᱨᱟᱵᱷᱮᱞ ᱫᱟᱲᱮᱭᱟᱜᱼᱟ᱾ ᱚᱱᱟ ᱠᱷᱚᱱ ᱵᱮᱴᱟᱨ ᱠᱤ ᱚᱱᱟ ᱵᱟᱹᱭ ᱵᱟᱹᱭᱛᱮ ᱦᱤᱲᱤᱧ ᱠᱟᱛᱮ ᱢᱟᱲᱟᱝ ᱥᱮᱫ ᱠᱟᱹᱢᱤ ᱦᱚᱨᱟ ᱧᱮᱞ ᱦᱩᱭᱩᱜᱼᱟ᱾ ᱟᱨ ᱯᱩᱭᱥᱟᱹ ᱠᱚᱧ ᱟᱹᱜᱩ ᱟᱠᱟᱫᱼᱟ, ᱱᱚᱣᱟ ᱠᱚ ᱜᱟᱯᱟ ᱱᱟᱦᱟᱜ ᱪᱟᱹᱵᱤ ᱠᱚ ᱠᱤᱨᱤᱧ ᱠᱟᱛᱮ ᱡᱚᱛᱚ ᱵᱮᱜᱽ ᱨᱮ ᱥᱟᱢᱵᱟᱣ ᱠᱟᱛᱮ ᱪᱟᱹᱵᱤᱭᱟᱹᱧ, ᱡᱟᱦᱟᱸ ᱛᱤᱱᱟᱹᱜ ᱯᱩᱭᱥᱟᱹ ᱫᱚᱨᱠᱟᱨ ᱚᱱᱟ ᱚᱰᱚᱠ ᱠᱟᱛᱮᱧ ᱠᱷᱚᱨᱪᱚᱭᱟ᱾ ᱟᱨ ᱡᱚᱛᱚ ᱪᱟᱹᱵᱤ ᱠᱟᱛᱮᱧ ᱫᱚᱦᱚ ᱠᱟᱜᱼᱟ᱾ ᱟᱨ ᱩᱱᱟᱹᱜ ᱰᱷᱮᱨ ᱴᱟᱠᱟ ᱨᱮᱭᱟᱜ ᱡᱤᱱᱤᱥ ᱮᱥᱮᱥᱚᱨᱤᱡᱽ ᱤᱫᱤ ᱠᱟᱛᱮ ᱴᱨᱟᱵᱷᱮᱞ ᱦᱚᱸ ᱩᱱᱟᱹᱜ ᱤᱡᱤ ᱠᱟᱛᱷᱟ ᱵᱟᱝ ᱠᱟᱱᱟ᱾ ᱞᱟᱜᱽ ᱵᱷᱟᱜᱽ 6-7 ᱦᱟᱡᱟᱨ, 6-7 ᱞᱟᱠᱷ, ᱦᱚᱸ, 7-8 ᱞᱟᱠᱷ ᱴᱟᱠᱟ ᱨᱮᱭᱟᱜ ᱤᱧᱟᱹᱜ ᱠᱮᱢᱮᱨᱟ, ᱞᱮᱯᱴᱚᱯ ᱟᱨ ᱰᱨᱳᱱ, ᱯᱷᱳᱱ, ᱤᱧᱟᱹᱜ ᱰᱚᱠᱩᱢᱮᱱᱴᱥ, ᱤᱧᱟᱹᱜ ᱟᱹᱰᱤᱜᱟᱱ ᱡᱤᱱᱤᱥ ᱮᱠᱪᱩᱭᱮᱞᱤ ᱚᱱᱟ ᱠᱮᱢᱮᱨᱟ ᱵᱮᱜᱽ ᱨᱤᱧ, ᱚᱱᱟ ᱢᱤᱫᱴᱟᱝ ᱵᱮᱜᱽ ᱜᱮ ᱛᱤᱧ ᱠᱚᱢ ᱥᱮ ᱠᱚᱢ 8 ᱞᱟᱠᱷ ᱴᱟᱠᱟ ᱨᱮᱭᱟᱜ ᱠᱤᱢᱚᱛ ᱦᱩᱭᱩᱜᱼᱟ᱾ ᱩᱱᱟᱹᱜ ᱡᱤᱱᱤᱥ ᱤᱧ ᱟᱹᱰᱤ ᱠᱚᱥᱴᱚ ᱛᱮᱧ, ᱢᱟᱱᱮ ᱦᱟᱛᱟᱣ ᱠᱟᱛᱮᱧ ᱫᱚᱦᱚ ᱞᱮᱜᱼᱟ᱾ ᱵᱟᱴ ᱪᱟᱸᱫᱚ ᱵᱚᱸᱜᱟ ᱪᱮᱫ ᱪᱟᱸᱫᱚ ᱵᱚᱸᱜᱟ ᱤᱪᱪᱷᱟᱹ ᱛᱟᱭ ᱯᱟᱞᱮᱫ ᱚᱱᱟ ᱠᱷᱟᱹᱛᱤᱨ ᱟᱫ ᱮᱱᱟ᱾ ᱟᱫᱚ ᱪᱮᱫ ᱮᱢ ᱪᱤᱠᱟᱹᱭᱟ, ᱠᱩᱢᱵᱽᱲᱩᱭᱮᱱᱟ᱾ ᱛᱚ ᱪᱮᱫ ᱦᱚᱸ ᱵᱟᱝ ᱠᱟᱱᱟ, ᱢᱟᱲᱟᱝ ᱥᱮᱫ ᱟᱨᱦᱚᱸ ᱱᱚᱝᱠᱟ ᱜᱮᱵᱚᱱ ᱠᱟᱹᱢᱤ ᱤᱫᱤᱭᱟ᱾ ᱚᱱᱟ ᱩᱭᱦᱟᱹᱨ ᱠᱟᱛᱮ ᱢᱟ ᱪᱮᱫ ᱦᱚᱸ ᱞᱟᱵᱷ ᱵᱟᱹᱱᱩᱜ ᱟᱹᱱᱤᱡ ᱠᱤ ᱟᱫ ᱮᱱᱟ, ᱟᱫ ᱮᱱᱟ᱾ ᱵᱟᱥ, ᱪᱟᱸᱫᱚ ᱵᱚᱸᱜᱟ ᱴᱷᱮᱱ ᱱᱮᱦᱚᱨᱚᱜ ᱯᱮ ᱠᱤ ᱢᱟᱲᱟᱝ ᱥᱮᱫ ᱤᱧ ᱵᱮᱥ ᱨᱤᱧ ᱛᱟᱦᱮᱱ ᱢᱟ, ᱟᱨ ᱡᱩᱫᱤ ᱦᱩᱭᱩᱜᱼᱟ ᱠᱮᱢᱮᱨᱟᱧ ᱧᱟᱢ ᱢᱟ, ᱟᱨ ᱡᱩᱫᱤ ᱦᱚᱸ ᱵᱟᱹᱧ ᱧᱟᱢᱮᱫ ᱮᱱᱠᱷᱟᱱ ᱢᱟᱲᱟᱝ ᱥᱮᱫ ᱱᱚᱝᱠᱟ ᱜᱮ ᱵᱷᱟᱹᱜᱤ ᱵᱷᱟᱹᱜᱤ ᱠᱟᱹᱢᱤ ᱤᱫᱤ ᱢᱟᱹᱧ ᱟᱨ ᱟᱨᱦᱚᱸ ᱱᱟᱣᱟ ᱱᱟᱣᱟ ᱡᱤᱱᱤᱥ ᱠᱚᱧ ᱦᱟᱛᱟᱣ ᱤᱫᱤ ᱢᱟ᱾ ᱟᱨ ᱤᱧ ᱫᱚ ᱛᱤᱥ ᱦᱚᱸ ᱤᱧᱟᱹᱜ ᱫᱚ ᱢᱤᱫᱴᱟᱝ ᱰᱨᱤᱢ ᱛᱟᱦᱮᱸ ᱞᱮᱱᱟ ᱠᱤ ᱤᱧ ᱴᱷᱮᱱ ᱠᱮᱢᱮᱨᱟ ᱛᱟᱦᱮᱸ ᱠᱚᱜᱼᱟ ᱡᱚᱛᱚ ᱨᱚᱠᱚᱢᱟᱜ, ᱟᱨ ᱡᱚᱛᱚᱧ ᱦᱟᱛᱟᱣ ᱞᱮᱜᱼᱟ ᱢᱤᱫ ᱫᱷᱟᱣ᱾ ᱛᱚ ᱤᱧᱟᱹᱜ ᱰᱨᱤᱢ ᱫᱚ ᱯᱷᱩᱞᱯᱷᱤᱞ ᱞᱮᱱᱟ, ᱵᱟᱴ ᱱᱤᱛᱚᱝ ᱫᱷᱚᱨᱟ ᱟᱫ ᱮᱱᱟ, ᱟᱫᱚ ᱪᱮᱫ ᱮᱢ ᱪᱤᱠᱟᱹᱭᱟ ᱚᱱᱟ ᱫᱚ᱾ ᱛᱚ ᱪᱚᱞᱚ, ᱱᱚᱣᱟ ᱵᱷᱤᱰᱤᱭᱳ ᱱᱚᱰᱮᱧ ᱢᱩᱪᱟᱹᱫᱮᱜᱼᱟ᱾ ᱜᱟᱯᱟ ᱟᱨ ᱢᱤᱫᱴᱟᱝ ᱵᱷᱤᱰᱤᱭᱳ ᱨᱮ ᱱᱟᱦᱟᱜ ᱵᱚᱱ ᱧᱟᱯᱟᱢᱟ, ᱟᱨ ᱱᱟᱣᱟ ᱡᱟᱭᱜᱟ ᱠᱚ ᱱᱟᱦᱟᱜ ᱵᱚᱱ ᱥᱮᱱᱚᱜᱼᱟ ᱱᱟᱦᱟᱜ᱾ ᱟᱨ ᱚᱱᱟᱜᱮ, ᱡᱚᱦᱟᱨ ᱜᱮ ᱥᱟᱱᱟᱢ ᱠᱚ᱾ ᱵᱷᱤᱰᱤᱭᱳ ᱞᱟᱭᱤᱠ ᱦᱚᱴᱚ ᱠᱟᱜ ᱯᱮ, ᱠᱚᱢᱮᱱᱴ ᱦᱚᱴᱚ ᱠᱟᱜ ᱯᱮ, ᱰᱷᱮᱨ ᱥᱟᱨᱟ ᱫᱩᱞᱟᱹᱲ ᱤᱢᱟᱹᱧ ᱯᱮ᱾ ᱟᱨ ᱧᱟᱯᱟᱢᱟ ᱱᱮᱠᱥᱴ ᱵᱷᱤᱰᱤᱭᱳ ᱨᱮ᱾ ᱵᱟᱭ ᱵᱟᱭ, ᱡᱚᱦᱟᱨ ᱜᱮ, ᱦᱤᱨᱞᱟᱹ ᱢᱟᱨᱟᱝ ᱵᱩᱨᱩ᱾